ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱟᱞᱮ ᱟᱛᱳ ᱜᱮ᱾ ᱟᱞᱮ ᱟᱛᱳ ᱧᱩᱛᱩᱢ ᱫᱚ ᱠᱟᱱᱟ ᱵᱤᱨ ᱴᱚᱞᱟ ᱟᱨ ᱰᱟᱱᱰᱜᱳᱲᱟ ᱯᱨᱚᱠᱷᱚᱸᱰ, ᱡᱮᱞᱟ ᱠᱟᱴᱤᱦᱟᱨ, ᱵᱤᱦᱟᱨ᱾ ᱟᱫᱚ ᱱᱚᱰᱮ ᱜᱮ ᱧᱮᱞ ᱧᱟᱢ ᱮᱱᱟ ᱵᱤᱫᱩ ᱪᱟᱸᱫᱟᱱ ᱵᱚᱸᱜᱟ ᱵᱩᱨᱩ ᱠᱚ ᱥᱟᱵ ᱥᱟᱯᱲᱟᱣ ᱞᱮᱫᱟ ᱟᱨ ᱦᱩᱭ ᱥᱟᱹᱛᱟᱹᱜ ᱠᱟᱱᱟ ᱦᱟᱸᱜ᱾ ᱟᱫᱚ ᱚᱱᱟ ᱵᱚᱸᱜᱟ ᱵᱩᱨᱩ ᱛᱟᱞᱟ ᱨᱮᱜᱮ ᱪᱮᱫ ᱞᱮᱠᱟ ᱠᱚ ᱵᱚᱸᱜᱟ ᱵᱩᱨᱩ ᱠᱮᱫᱟ, ᱪᱮᱫ ᱞᱮᱠᱟ ᱱᱤᱭᱚᱢ ᱛᱟᱦᱮᱸ ᱠᱟᱱᱟ, ᱚᱠᱟ ᱠᱷᱚᱱ ᱦᱮᱡ ᱮᱱᱟ ᱟᱨ ᱪᱮᱫ ᱞᱮᱠᱟ ᱱᱤᱭᱟᱹ ᱫᱚᱠᱚ ᱫᱮᱣᱟ ᱥᱮᱣᱟᱭᱟ, ᱟᱫᱚ ᱚᱱᱟᱜᱮ ᱠᱩᱞᱤ ᱠᱩᱯᱞᱤ ᱛᱟᱦᱮᱱᱟ᱾ ᱟᱵᱚ ᱥᱚᱸᱜᱮ ᱛᱮ ᱡᱚᱯᱲᱟᱣ ᱟᱠᱟᱱ ᱚᱱᱤᱞ ᱢᱟᱨᱟᱱᱰᱤ, ᱱᱩᱭ ᱜᱮ ᱱᱤᱭᱟᱹ ᱠᱚᱨᱮᱱᱟᱜ ᱠᱟᱨᱚᱵᱟᱨᱮ ᱧᱮᱞ ᱮᱫᱟ᱾ ᱟᱫᱚ ᱱᱩᱭ ᱜᱮ ᱛᱷᱚᱲᱟ ᱜᱟᱱ ᱯᱩᱡᱟᱹ ᱯᱟᱴ ᱠᱮᱫᱟ ᱥᱮ ᱵᱚᱸᱜᱟ ᱠᱮᱫᱟ᱾ ᱟᱫᱚ ᱚᱱᱟᱜᱮ ᱠᱩᱞᱤᱭᱮᱭᱟ᱾ ᱢᱟᱲᱟᱝ ᱨᱮ ᱜᱚᱢᱠᱮ, ᱱᱤᱭᱟᱹ ᱡᱮ ᱵᱚᱸᱜᱟ, ᱵᱤᱫᱩ ᱪᱟᱸᱫᱟᱱ ᱫᱚ ᱪᱮᱫ ᱠᱟᱱᱟ? ᱡᱚᱛᱚ ᱠᱚ ᱢᱟᱲᱟᱝ ᱨᱮ ᱡᱚᱦᱟᱨ, ᱤᱧ ᱚᱱᱤᱞ ᱢᱟᱨᱰᱤ, ᱰᱟᱱᱰᱜᱳᱲᱟ ᱠᱟᱴᱤᱦᱟᱨ, ᱵᱤᱦᱟᱨ ᱠᱷᱚᱡ᱾ ᱟᱫᱚ ᱱᱚᱣᱟ ᱵᱤᱫᱩ ᱪᱟᱸᱫᱟᱱ ᱫᱚ ᱱᱤᱭᱟᱹ ᱠᱟᱱᱟ ᱡᱮ ᱵᱚᱞᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱡᱮ ᱟᱵᱚᱣᱟᱜ ᱥᱟᱱᱛᱷᱟᱞᱤ ᱪᱤᱠᱤ, ᱥᱟᱱᱛᱷᱟᱞᱤ ᱞᱤᱯᱤ ᱡᱮ ᱚᱞ ᱟᱠᱟᱫᱟᱭ, ᱱᱩᱠᱤᱱ ᱵᱤᱫᱩ ᱪᱟᱸᱫᱟᱱᱟᱜ ᱛᱷᱩᱢ ᱫᱟᱲᱮ ᱛᱮᱜᱮ ᱟᱵᱚᱣᱟᱜ ᱥᱟᱱᱛᱷᱟᱞᱤ ᱞᱤᱯᱤ ᱜᱚᱲᱦᱚᱱ ᱟᱠᱟᱫᱟ᱾ ᱛᱚ ᱚᱱᱟ ᱤᱭᱟᱹᱛᱮ ᱩᱱᱤ ᱟᱹᱭᱩᱨ ᱛᱮᱜᱮ ᱛᱮᱦᱮᱧ ᱟᱞᱮ ᱫᱚ ᱱᱚᱣᱟ ᱵᱤᱫᱩ ᱪᱟᱸᱫᱟᱱ ᱞᱮ ᱢᱟᱱᱟᱣ ᱮᱫᱟ᱾ ᱟᱞᱮ ᱫᱚ ᱡᱚ ᱞᱮᱠᱷᱟ ᱞᱮ ᱧᱮᱞ ᱞᱮᱠᱷᱟᱱ ᱩᱛᱛᱚᱨ ᱫᱤᱱᱟᱡᱽᱯᱩᱨ ᱥᱩᱥᱤᱞ ᱥᱚᱨᱮᱱ ᱟᱨ ᱢᱟᱞᱫᱟ ᱡᱮᱞᱟ ᱥᱩᱥᱤᱞ ᱥᱚᱨᱮᱱ, ᱱᱚᱝᱠᱟ ᱜᱮᱞᱮ ᱧᱮᱞ ᱠᱟᱜ ᱠᱤᱱᱟ ᱠᱤᱱ ᱵᱚᱸᱜᱟ ᱵᱩᱨᱩ ᱟᱠᱟᱫᱼᱟ ᱵᱤᱫᱩ ᱪᱟᱸᱫᱟᱱ ᱨᱮ᱾ ᱚᱱᱟ ᱞᱮᱠᱟᱛᱮ ᱟᱞᱮ ᱦᱚᱸᱞᱮ ᱛᱮᱦᱮᱧ ᱞᱮ ᱢᱟᱱᱟᱣ ᱠᱮᱫᱟ᱾ ᱟᱪᱪᱷᱟ, ᱱᱤᱭᱟᱹ ᱵᱤᱫᱩ ᱪᱟᱸᱫᱟᱱ ᱚᱠᱟ ᱠᱷᱚᱱ ᱩᱯᱛᱟᱹᱱ ᱮᱱᱟ? ᱩᱯᱛᱟᱹᱱ ᱫᱚ ᱟᱞᱮ ᱫᱚ ᱤᱱᱟᱹ ᱫᱚ ᱵᱟᱞᱮ ᱵᱟᱲᱟᱭᱟ᱾ ᱡᱚ ᱞᱮ ᱧᱮᱞ ᱟᱠᱟᱫ ᱱᱚᱰᱮ ᱩᱛᱛᱚᱨ ᱫᱤᱱᱟᱡᱽᱯᱩᱨ, ᱡᱟᱦᱟᱸ ᱫᱚ ᱥᱩᱥᱤᱞ ᱥᱚᱨᱮᱱ ᱤᱴᱟᱦᱟᱨ, ᱟᱨ ᱡᱟᱦᱟᱸ ᱫᱚ ᱢᱟᱞᱫᱟ ᱦᱚᱲ ᱜᱟᱶ, ᱚᱸᱰᱮ ᱞᱮ ᱧᱮᱞ ᱟᱠᱟᱫᱟ ᱱᱚᱝᱠᱟ ᱜᱮ ᱩᱱᱤ ᱥᱩᱥᱤᱞ ᱥᱚᱨᱮᱱ ᱜᱚᱢᱠᱮ ᱦᱚᱸ ᱱᱚᱝᱠᱟ ᱜᱮ ᱵᱤᱫᱩ ᱪᱟᱸᱫᱟᱱ ᱵᱚᱸᱜᱟᱭ ᱢᱟᱱᱟᱣ ᱞᱮᱫᱟ᱾ ᱟᱫᱚ ᱚᱱᱠᱟ ᱜᱮ ᱟᱞᱮ ᱦᱚᱸᱞᱮ ᱢᱟᱱᱟᱣ ᱮᱫᱟ ᱱᱚᱣᱟ ᱵᱤᱦᱟᱨ ᱨᱮᱭᱟᱜ ᱰᱟᱱᱰᱠᱷᱚᱨᱟ ᱵᱞᱚᱠ, ᱠᱟᱴᱤᱦᱟᱨ ᱡᱮᱞᱟ ᱨᱮ᱾ ᱟᱪᱪᱷᱟ, ᱱᱤᱛᱚᱜ ᱧᱮᱞᱚᱜ ᱠᱟᱱᱟ ᱠᱤᱪᱷᱩ ᱜᱟᱱ ᱱᱤᱭᱟᱹ ᱥᱚᱨᱚᱥᱚᱛᱤ ᱯᱩᱡᱟᱹ ᱟᱨ ᱱᱤᱭᱟᱹ ᱵᱤᱫᱩ ᱪᱟᱸᱫᱟᱱ ᱠᱚ ᱛᱩᱞᱱᱟᱭᱮᱫᱟ, ᱱᱤᱭᱟᱹ ᱪᱮᱫ ᱞᱮᱠᱟ ᱵᱮᱱ ᱧᱮᱞ ᱮᱫᱟ? ᱮᱠᱫᱚᱢ ᱟᱵᱚ ᱫᱚ ᱢᱩᱨᱛᱤ ᱯᱩᱡᱟᱹ ᱫᱚᱠᱚ ᱵᱟᱝ ᱠᱟᱱᱟ, ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚᱱ᱾ ᱟᱨ ᱜᱩᱨᱩ ᱜᱚᱢᱠᱮ ᱦᱚᱸ ᱥᱟᱨᱱᱟ ᱫᱷᱚᱨᱚᱢ ᱢᱟᱱᱟᱣ ᱵᱟᱛᱟᱣ ᱦᱚᱲ ᱛᱟᱦᱮᱸ ᱞᱮᱱᱟ, ᱟᱨ ᱩᱱᱤ ᱦᱚᱸ ᱱᱩᱠᱤᱱ ᱵᱤᱫᱩ ᱪᱟᱸᱫᱟᱱᱟᱜ ᱫᱟᱭᱟ ᱫᱩᱞᱟᱹᱲ ᱛᱮᱜᱮ ᱱᱚᱣᱟ ᱟᱵᱚᱣᱟᱜ ᱥᱟᱱᱛᱟᱲᱤ ᱯᱟᱹᱨᱥᱤ ᱚᱞ ᱟᱠᱟᱫᱟ᱾ ᱟᱨ ᱢᱩᱨᱛᱤ ᱯᱩᱡᱟᱹ ᱠᱚᱫᱚ ᱵᱟᱝ ᱠᱟᱱᱟ, ᱟᱵᱚ ᱫᱚ ᱯᱨᱟᱠᱨᱤᱛᱤᱠ ᱯᱩᱡᱟᱹ ᱠᱟᱱᱟ ᱵᱚᱱ᱾ ᱟᱨ ᱥᱚᱨᱚᱥᱚᱛᱤ ᱯᱩᱡᱟᱹ ᱟᱨ ᱟᱵᱚᱣᱟᱜ ᱵᱤᱫᱩ ᱪᱟᱸᱫᱟᱱ ᱯᱩᱡᱟᱹ ᱡᱟᱢᱤᱱ ᱟᱥᱢᱟᱱ ᱨᱮᱭᱟᱜ ᱯᱷᱟᱨᱟᱠ ᱢᱮᱱᱟᱜᱼᱟ᱾ ᱪᱮᱫᱟᱜ ᱠᱚ ᱢᱮᱱᱫᱟ ᱛᱚ ᱵᱚᱞᱮ ᱥᱚᱨᱚᱥᱚᱛᱤ ᱡᱟᱭᱜᱟ ᱨᱮ ᱟᱞᱮ ᱱᱤᱭᱟᱹ ᱵᱤᱫᱩ ᱪᱟᱸᱫᱟᱱ ᱞᱮ ᱵᱚᱸᱜᱟ ᱵᱩᱨᱩᱭᱮᱫᱟ? ᱚᱱᱟ ᱫᱚ ᱜᱟᱞᱟᱛ ᱥᱚᱱᱫᱮᱥ ᱠᱟᱱᱟ, ᱩᱱᱠᱩ ᱫᱚ ᱵᱟᱠᱚ ᱵᱟᱲᱟᱭᱟ᱾ ᱟᱵᱚ ᱦᱚᱲ ᱟᱨ ᱩᱱᱠᱩ ᱪᱷᱟᱹᱛᱤᱠ, ᱩᱱᱠᱩ ᱫᱤᱠᱩ ᱠᱚᱫᱚ, ᱟᱵᱚᱣᱟᱜ ᱟᱨ ᱩᱱᱠᱩᱣᱟᱜ ᱫᱚ ᱟᱹᱰᱤ ᱡᱟᱢᱤᱱ ᱟᱥᱢᱟᱱ ᱨᱮᱱᱟᱜ ᱯᱷᱟᱨᱟᱠ ᱢᱮᱱᱟᱜᱼᱟ᱾ ᱟᱵᱚᱨᱮᱱ ᱫᱚ ᱛᱤᱥ ᱦᱚᱸ ᱥᱚᱨᱚᱥᱚᱛᱤ ᱵᱚᱸᱜᱟ ᱫᱚ ᱵᱟᱝ ᱠᱟᱱᱟ᱾ ᱟᱵᱚᱨᱮᱱ ᱫᱚ ᱱᱩᱠᱩ ᱥᱟᱱᱛᱟᱞ ᱥᱚᱢᱟᱡᱽ ᱨᱮᱱ ᱵᱤᱫᱩ ᱟᱨ ᱪᱟᱸᱫᱟᱱ ᱜᱮ ᱤᱧᱟᱹᱜ ᱵᱟᱲᱟᱭ ᱨᱮᱫᱚ ᱢᱮᱱᱟᱜᱼᱟ᱾ ᱵᱤᱫᱩ ᱪᱟᱸᱫᱟᱱᱟᱜ ᱪᱚᱭ ᱢᱩᱨᱛᱤ ᱢᱮᱱᱟᱜᱼᱟ ᱥᱮ ᱪᱮᱫ ᱞᱮᱠᱟᱱᱟᱜ ᱪᱤᱡᱽ ᱠᱟᱱᱟ? ᱩᱱᱠᱤᱱ ᱫᱚ ᱱᱤᱛ ᱦᱟᱹᱵᱤᱡ ᱫᱚ ᱚᱱᱟ ᱢᱩᱴᱷᱟᱹᱱ ᱫᱚ ᱵᱟᱹᱱᱩᱜ ᱛᱟᱹᱠᱤᱱᱟ, ᱮᱭᱥᱮ ᱜᱮ᱾ ᱮᱭᱥᱮ ᱜᱮ? ᱮᱭᱥᱮ ᱜᱮ᱾ ᱟᱫᱚ ᱠᱩᱪ ᱪᱤᱱᱦᱟᱹ ᱫᱚ ᱢᱮᱱᱟᱜ ᱜᱮᱭᱟ? ᱦᱮᱸ, ᱢᱤᱫᱴᱟᱝ ᱪᱤᱱᱦᱟᱹ ᱠᱚ ᱵᱮᱱᱟᱣ ᱠᱟᱫᱟ ᱵᱤᱫᱩ ᱪᱟᱸᱫᱟᱱ, ᱡᱟᱦᱟᱸ ᱫᱚ ᱦᱟᱸᱰᱮ ᱵᱤᱱᱟᱹ ᱨᱮᱢ ᱩᱫᱩᱜ ᱫᱟᱲᱮᱭᱟᱠᱚᱣᱟ᱾ ᱡᱚ ᱱᱚᱣᱟ ᱫᱚ ᱟᱵᱚ ᱥᱟᱱᱛᱟᱞ ᱥᱚᱢᱟᱡᱽ ᱠᱚ ᱡᱟᱹᱨᱤ ᱟᱠᱟᱫ ᱛᱮ ᱤᱧ ᱦᱚᱸ ᱱᱚᱣᱟ ᱵᱤᱱᱟᱹ ᱨᱤᱧ ᱵᱮᱱᱟᱣ ᱟᱠᱟᱫᱼᱟ᱾ ᱵᱤᱫᱩ ᱟᱨ ᱪᱟᱸᱫᱟᱱ ᱨᱮᱭᱟᱜ ᱥᱤᱢᱵᱚᱞ ᱠᱚ ᱵᱮᱱᱟᱣ ᱠᱟᱛᱮ ᱠᱚ ᱯᱨᱚᱠᱟᱥ ᱠᱚ ᱮᱢ ᱠᱟᱫᱟ, ᱯᱩᱨᱟᱹ ᱵᱷᱟᱨᱚᱛ ᱨᱮ ᱮᱱᱛᱮ ᱠᱚ ᱟᱣᱩᱴ ᱟᱠᱟᱫᱼᱟ᱾ ᱟᱪᱪᱷᱟ, ᱱᱤᱭᱟᱹ ᱵᱚᱸᱜᱟ ᱵᱩᱨᱩ ᱨᱮ ᱚᱠᱚᱭ ᱠᱚ ᱮᱱᱛᱮ ᱵᱟᱥ ᱢᱮᱱᱟᱜᱼᱟ, ᱚᱠᱚᱭ ᱠᱚᱣᱟᱜ? ᱱᱤᱭᱟᱹ ᱨᱮᱫᱚ ᱵᱤᱫᱩ ᱪᱟᱸᱫᱟᱱ᱾ ᱵᱤᱫᱩ ᱪᱟᱸᱫᱟᱱ ᱨᱮ ᱠᱷᱟᱥ ᱠᱟᱨᱛᱮ ᱱᱤᱭᱟᱹ ᱨᱮᱫᱚ ᱵᱟᱥ ᱫᱚ ᱩᱱᱠᱤᱱᱟᱜ ᱜᱮ, ᱵᱤᱫᱩ ᱟᱨ ᱪᱟᱸᱫᱟᱱᱟᱜ ᱜᱮ, ᱟᱨ ᱚᱱᱟ ᱠᱷᱚᱱ ᱮᱴᱟᱜ ᱠᱚᱫᱚ ᱵᱟᱝ᱾ ᱱᱚᱣᱟ ᱫᱚ ᱜᱮᱭᱟᱱ ᱨᱮᱭᱟᱜ ᱠᱟᱛᱷᱟ ᱠᱟᱱᱟ᱾ ᱜᱩᱱ ᱵᱤᱨᱫᱟᱹ ᱪᱟᱪᱟᱞ ᱠᱤᱱ ᱵᱤᱫᱩ ᱟᱨ ᱪᱟᱸᱫᱟᱱ, ᱡᱟᱦᱟᱸ ᱫᱚ ᱜᱩᱨᱩ ᱜᱚᱢᱠᱮ ᱱᱩᱠᱤᱱᱟᱜ ᱛᱷᱩᱢ ᱫᱟᱲᱮ ᱛᱮᱜᱮ ᱚᱞ ᱞᱮᱫ ᱛᱮ ᱟᱵᱚᱣᱟᱜ ᱥᱟᱱᱛᱟᱞᱤ ᱞᱤᱯᱤ, ᱚᱱᱟ ᱤᱭᱟᱹ ᱫᱚ ᱟᱞᱮ ᱫᱚ ᱚᱱᱟ ᱜᱮᱞᱮ ᱢᱟᱱᱟᱣ ᱮᱫᱟ, ᱵᱤᱫᱩ ᱪᱟᱸᱫᱟᱱ ᱜᱮ᱾ ᱟᱨᱤᱧ ᱧᱮᱞᱮᱫ ᱯᱮ ᱛᱟᱦᱮᱸᱫ ᱵᱚᱞᱮ ᱚᱱᱟ ᱛᱤᱱ ᱡᱚᱠᱷᱚᱱ ᱯᱮ ᱰᱟᱹᱵᱽᱨᱟᱹ ᱞᱮᱱᱟ, ᱩᱱ ᱡᱚᱠᱷᱮᱡ ᱩᱱᱠᱩ ᱵᱨᱟᱦᱢᱚᱱ ᱞᱮᱠᱟᱱᱟᱜ, ᱟᱪᱪᱷᱟ, ᱟᱵᱮᱱ ᱦᱚᱸ ᱦᱚᱨᱚᱜ ᱠᱟᱜ ᱜᱮᱭᱟ, ᱱᱚᱜᱼᱚᱭ ᱱᱤᱭᱟᱹ ᱠᱟᱱ, ᱱᱤᱭᱟᱹ ᱫᱚ ᱪᱮᱫ ᱞᱮᱠᱟ ᱱᱤᱭᱟᱹ ᱫᱚ? ᱯᱟᱜᱽᱲᱤ ᱞᱮᱠᱟ ᱫᱚ ᱵᱟᱝ ᱠᱟᱱᱟ, ᱯᱩᱨᱟᱹ ᱫᱚ, ᱚᱱᱟ ᱫᱚ ᱠᱟᱹᱴᱤᱡ ᱢᱟᱪᱷᱟ ᱜᱮᱭᱟ, ᱢᱟᱞᱟ ᱞᱮᱠᱟ ᱜᱮ᱾ ᱚᱱᱟ ᱫᱚ ᱯᱟᱜᱽᱲᱤ ᱫᱚ ᱛᱟᱦᱮᱱ ᱠᱟᱱ ᱛᱟᱠᱚᱣᱟ ᱯᱩᱨᱟᱹ ᱞᱟᱛᱟᱨ ᱫᱷᱟᱹᱵᱤᱡ, ᱱᱚᱝᱠᱟ ᱛᱮ᱾ ᱟᱞᱮ ᱫᱚ ᱚᱱᱠᱟ ᱫᱚ ᱵᱟᱝ ᱛᱟᱦᱮᱸ ᱠᱟᱱᱟ, ᱟᱞᱮ ᱫᱚ ᱠᱟᱹᱴᱤᱡ ᱜᱮ ᱛᱟᱦᱮᱱ ᱠᱟᱱᱟ᱾ ᱱᱚᱣᱟ ᱛᱮᱦᱮᱧ ᱞᱮ ᱢᱟᱱᱟᱣ ᱠᱮᱫᱟ, ᱜᱟᱯᱟ ᱢᱮᱭᱟᱝ ᱞᱮ ᱛᱩᱫ ᱫᱟᱲᱮᱭᱟᱜᱼᱟ ᱟᱨᱟᱢ ᱛᱮ᱾ ᱱᱚᱣᱟ ᱫᱚ ᱯᱟᱜᱽᱲᱤ ᱞᱮᱠᱟ ᱡᱟᱹᱱᱩᱢᱟ ᱫᱚ ᱵᱟᱝ ᱠᱟᱱ ᱛᱟᱞᱮᱭᱟ᱾ ᱟᱹᱰᱤ ᱥᱟᱨᱦᱟᱣ᱾ ᱟᱨ ᱢᱟᱲᱟᱝ ᱨᱮ ᱱᱚᱰᱮ ᱜᱚᱢᱠᱮ ᱠᱚ ᱦᱮᱡ ᱟᱠᱟᱱᱟ ᱠᱚ, ᱩᱱᱤ ᱵᱟᱵᱟ ᱢᱮᱱᱟᱭᱟ᱾ ᱟᱨ ᱢᱟᱲᱟᱝ ᱨᱮ ᱟᱵᱮᱱ᱾ ᱟᱹᱞᱤᱧ ᱢᱟᱨᱟᱝ ᱨᱮ ᱡᱚ ᱚᱸᱰᱮ ᱠᱷᱚᱱ ᱞᱤᱧ ᱧᱮᱞ ᱟᱹᱜᱩ ᱠᱚᱣᱟ᱾ ᱟᱨ ᱤᱱᱟᱹ ᱜᱮᱞᱤᱧ ᱞᱟᱹᱭ ᱫᱟᱲᱮᱭᱟᱜ ᱠᱟᱱᱟ᱾ ᱟᱨ ᱡᱚᱭ ᱞᱟᱹᱭ ᱠᱮᱫ ᱚᱱᱤᱞ ᱢᱟᱨᱟᱱᱰᱤ, ᱤᱱᱠᱟ ᱜᱮᱞᱮ ᱧᱮᱞ ᱟᱹᱜᱩ ᱠᱮᱫᱟ᱾ ᱟᱨ ᱩᱱᱤᱭᱟᱜ ᱯᱟᱸᱡᱟ ᱛᱮᱜᱮ ᱟᱞᱮ ᱫᱚᱞᱮ ᱠᱟᱹᱢᱤ ᱠᱟᱱᱟ᱾ ᱥᱚᱢᱟᱡᱽ ᱨᱮ ᱪᱮᱫ ᱥᱟᱸᱫᱮᱥ ᱮᱢ ᱮᱢᱟ? ᱦᱮᱸ? ᱥᱚᱢᱟᱡᱽ ᱨᱮᱱ ᱦᱚᱲ ᱱᱤᱭᱟᱹ ᱡᱮ ᱵᱤᱫᱩ ᱪᱟᱸᱫᱟᱱ ᱵᱚᱸᱜᱟ ᱵᱩᱨᱩ ᱵᱟᱨᱮ ᱪᱮᱫ ᱥᱟᱸᱫᱮᱥ ᱮᱢ ᱮᱢᱟ ᱠᱚᱣᱟ? ᱚᱱᱟ ᱥᱚᱝᱜᱚᱴᱷᱚᱱ ᱜᱮ ᱮᱢᱟ ᱠᱚᱣᱟ᱾ ᱫᱚ ᱟᱹᱰᱤ ᱱᱟᱯᱟᱭ ᱠᱟᱛᱷᱟ᱾ ᱟᱨ ᱱᱤᱭᱟᱹ ᱵᱤᱫᱩ ᱪᱟᱸᱫᱟᱱ ᱢᱮᱞᱟ ᱦᱚᱛᱮ ᱛᱮ, ᱵᱤᱫᱩ ᱪᱟᱸᱫᱟᱱ ᱵᱚᱸᱜᱟ ᱦᱚᱛᱮ ᱛᱮ ᱥᱚᱢᱟᱡᱽ ᱨᱮᱱ, ᱫᱤᱥᱚᱢ ᱨᱮᱱ ᱥᱟᱱᱟᱢ ᱟᱹᱫᱤᱵᱟᱹᱥᱤ ᱵᱚᱭᱦᱟ ᱢᱤᱥᱤ ᱠᱚᱜᱮᱧ ᱱᱮᱦᱚᱨᱚᱜ ᱠᱟᱱᱟ, ᱟᱵᱚ ᱫᱚ ᱯᱨᱟᱠᱨᱤᱛᱤᱠ ᱯᱩᱡᱟᱹ, ᱟᱵᱚ ᱫᱚ ᱢᱩᱨᱛᱤ ᱯᱩᱡᱟᱹ ᱫᱚᱵᱚ ᱵᱟᱝ ᱠᱟᱱᱟ᱾ ᱜᱟᱞᱟᱛ ᱢᱮᱥᱮᱡᱽ ᱨᱮ ᱵᱟᱵᱚ ᱪᱟᱞᱟᱜ ᱢᱟ᱾ ᱟᱵᱚᱣᱟᱜ ᱡᱮ ᱣᱟᱡᱤᱵ ᱠᱟᱱ ᱢᱟᱹᱡᱷᱤ ᱛᱷᱟᱱ, ᱡᱟᱦᱮᱨ ᱛᱷᱟᱱ, ᱱᱚᱣᱟ ᱵᱚᱱ ᱫᱮᱵᱟ ᱥᱮᱵᱟᱭ ᱢᱟ ᱟᱨ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱤᱫ ᱵᱚᱱ ᱞᱟᱹᱲᱦᱟᱹᱭ ᱢᱟ ᱟᱨ ᱵᱚ ᱡᱩᱢᱤᱫᱚᱜ ᱢᱟ᱾ ᱱᱚᱣᱟ ᱜᱮ ᱤᱧ ᱫᱚ ᱥᱟᱸᱫᱮᱥ ᱤᱧ ᱧᱟᱢ ᱮᱫᱟ ᱵᱤᱦᱟᱨ ᱫᱤᱥᱚᱢ ᱨᱮ᱾ ᱵᱚᱞᱮ ᱱᱤᱛᱚᱜ ᱚᱱᱠᱟ ᱧᱮᱞᱚᱜ ᱠᱟᱱᱟ ᱡᱮ ᱟᱵᱚ ᱥᱚᱢᱟᱡᱽ ᱛᱟᱞᱟᱨᱮ ᱚᱱᱠᱟ ᱵᱚᱸᱜᱟ ᱵᱩᱨᱩ ᱵᱟᱝ ᱦᱩᱭᱩᱜ ᱠᱟᱱᱟ᱾ ᱱᱤᱛᱚᱜ ᱚᱱᱮ ᱯᱨᱚᱛᱮᱠ ᱥᱟᱞ ᱯᱮ ᱦᱩᱭ ᱦᱚᱪᱚᱭᱮᱫᱟ? ᱦᱮᱸ, ᱞᱟᱜᱟᱛᱟᱨ 2020 ᱠᱷᱚᱱ ᱱᱚᱜᱼᱚᱭ ᱱᱚᱣᱟ ᱫᱚᱢ ᱫᱷᱟᱹᱵᱤᱡ ᱞᱮ ᱢᱟᱱᱟᱣ ᱠᱟᱱ ᱜᱮᱭᱟ᱾ ᱟᱨ ᱦᱤᱡᱩᱜ ᱠᱟᱱ ᱡᱩᱜᱽ ᱨᱮ ᱢᱟᱱᱟᱣ ᱛᱮᱜᱮ ᱞᱮ ᱛᱟᱦᱮᱱᱟ᱾ ᱪᱮᱫ ᱞᱮᱠᱟ ᱟᱹᱭᱠᱟᱹᱜ ᱠᱟᱱᱟ? ᱟᱵᱚ ᱥᱚᱢᱟᱡᱽ ᱛᱟᱞᱟ ᱨᱮ ᱵᱚᱸᱜᱟ ᱵᱩᱨᱩ ᱚᱱᱠᱟ ᱵᱟᱹᱱᱩᱜᱼᱟ, ᱟᱨ ᱱᱤᱛᱚᱜ ᱱᱟᱣᱟ ᱚᱠᱛᱚ ᱧᱚᱜ ᱠᱟᱱᱟ, ᱵᱚᱞᱮ ᱱᱤᱛᱚᱜ ᱟᱭᱢᱟ ᱦᱚᱲ ᱠᱚ ᱠᱚᱱᱯᱷᱤᱭᱩᱡᱽ ᱠᱚ ᱟᱹᱭᱠᱟᱹᱣ ᱮᱫᱟ ᱱᱤᱭᱟᱹ ᱵᱟᱨᱮᱛᱮ᱾ ᱠᱚᱱᱯᱷᱤᱭᱩᱡᱽ ᱫᱚ ᱵᱟᱝ ᱠᱟᱱᱟ᱾ 1925 ᱨᱮ ᱡᱚᱵᱠᱤ ᱟᱵᱚᱨᱮᱱ ᱜᱩᱨᱩ ᱜᱚᱢᱠᱮ ᱚᱞ ᱛᱮᱭᱟᱨ ᱠᱮᱫᱟ, ᱛᱚ ᱩᱱᱤ ᱠᱟᱹᱴᱤᱡ ᱠᱷᱚᱱ ᱜᱮ ᱱᱚᱣᱟ ᱢᱤᱫᱴᱟᱝ ᱤᱭᱟᱹ ᱡᱤᱜᱽᱜᱟᱥᱟ ᱛᱟᱦᱮᱸ ᱠᱟᱱ ᱛᱟᱭᱟ, ᱵᱚᱞᱮ ᱟᱵᱚᱣᱟᱜ ᱞᱤᱯᱤ ᱪᱮᱫ ᱞᱮᱠᱟᱧ ᱵᱮᱱᱟᱣᱟ᱾ ᱟᱫᱚ ᱱᱚᱣᱟ ᱦᱚᱸ ᱵᱚᱸᱜᱟ ᱫᱟᱲᱮ ᱠᱟᱱ ᱜᱮᱭᱟ᱾ ᱛᱚ ᱵᱚᱸᱜᱟ ᱫᱟᱲᱮ ᱧᱟᱢ ᱠᱮᱫ ᱛᱮ ᱱᱚᱣᱟ ᱚᱞ ᱥᱟᱹᱨᱤ ᱠᱮᱫ ᱛᱟᱵᱚᱱ ᱛᱮ ᱛᱮᱦᱮᱧ ᱟᱵᱚᱣᱟᱜ ᱮᱭᱤᱴ ᱥᱤᱰᱩᱞ ᱠᱟᱱ ᱥᱟᱱᱛᱷᱟᱞᱤ ᱵᱷᱟᱥᱟ ᱫᱚ ᱜᱩᱨᱩ ᱜᱚᱢᱠᱮᱭᱟᱜ ᱫᱮᱱ ᱠᱟᱱ ᱜᱮᱭᱟ᱾ ᱟᱪᱪᱷᱟ, ᱱᱤᱛᱚᱜ ᱱᱟᱛᱮ ᱪᱟᱞᱟᱜ ᱠᱟᱱᱟ, ᱥᱮᱨᱮᱧ ᱪᱟᱞᱟᱜ ᱠᱟᱱᱟ ᱠᱚ, ᱨᱩᱭ ᱫᱟᱠᱚ, ᱥᱮᱨᱮᱧ ᱫᱟᱠᱚ, ᱱᱤᱭᱟᱹ ᱪᱮᱫ ᱠᱚ ᱚᱱᱟ ᱨᱮ ᱥᱮᱨᱮᱧ ᱢᱟᱫᱽᱫᱷᱚᱢ ᱛᱮ ᱪᱮᱫ ᱠᱚ ᱥᱟᱸᱫᱮᱥ ᱮᱢᱟ ᱯᱮ ᱮᱢᱟ ᱠᱚ? ᱟᱞᱮᱭᱟᱜ ᱯᱨᱳᱜᱨᱟᱢ ᱨᱮᱫᱚ ᱱᱚᱣᱟ ᱵᱤᱫᱩ ᱪᱟᱸᱫᱟᱱ ᱵᱚᱸᱜᱟ ᱨᱮᱫᱚ ᱮᱠᱮᱱ ᱴᱨᱟᱰᱤᱥᱚᱱᱟᱞ, ᱮᱠᱮᱱ ᱞᱟᱠᱪᱟᱨ ᱥᱮᱨᱮᱧ, ᱥᱚᱢᱟᱡᱽ ᱵᱟᱨᱮ ᱛᱮᱜᱮ, ᱠᱳᱱᱳ ᱟᱞᱛᱩ ᱯᱷᱟᱞᱛᱩ ᱥᱮᱨᱮᱧ ᱫᱚ ᱵᱟᱝ ᱦᱩᱭᱩᱜ ᱠᱟᱱᱟ᱾ ᱟᱞᱮ ᱠᱳᱥᱤᱥ ᱢᱮᱱᱟᱜᱼᱟ ᱠᱤ ᱥᱚᱢᱟᱡᱽ ᱨᱮᱱ ᱦᱚᱲ, ᱮᱠᱢᱟᱛᱨᱚ ᱵᱤᱦᱟᱨ ᱨᱮ ᱤᱧ ᱛᱟᱦᱮᱸ ᱠᱟᱱᱟ ᱥᱟᱨᱱᱟ ᱫᱷᱚᱨᱚᱢ ᱨᱮ, ᱛᱮᱦᱮᱧ ᱵᱤᱦᱟᱨ ᱨᱮ ᱟᱭᱢᱟ ᱥᱟᱸᱜᱮ ᱦᱚᱲ ᱢᱮᱱᱟᱜ ᱠᱚᱣᱟ᱾ ᱱᱚᱣᱟ ᱫᱚ ᱟᱹᱰᱤ ᱢᱟᱨᱟᱝ ᱟᱵᱚᱨᱮᱱ ᱥᱟᱨᱱᱟ ᱫᱷᱚᱨᱚᱢ ᱵᱚᱸᱜᱟᱣᱟᱜ ᱫᱟᱲᱮ ᱠᱟᱱᱟ᱾ ᱚᱠᱟ ᱚᱠᱟ ᱠᱷᱚᱱ ᱱᱚᱰᱮ ᱠᱚ ᱥᱟᱨᱱᱟ ᱫᱷᱚᱨᱚᱢ ᱵᱚᱸᱜᱟ ᱵᱩᱨᱩ ᱠᱚᱠᱚ ᱦᱤᱡᱩᱜ ᱠᱟᱱᱟ ᱠᱚ, ᱚᱠᱟ ᱠᱷᱚᱱ? ᱯᱨᱚᱛᱷᱚᱢ ᱫᱚ ᱱᱤᱭᱟᱹᱧ ᱢᱮᱱᱟ ᱠᱤ ᱵᱚᱞᱮ ᱥᱟᱨᱱᱟ ᱫᱷᱚᱨᱚᱢ ᱡᱟᱦᱮᱨ ᱜᱟᱲ ᱫᱚ ᱯᱨᱚᱛᱷᱚᱢ ᱫᱚ ᱵᱤᱦᱟᱨ ᱯᱚᱱᱚᱛ ᱨᱮᱫᱚ ᱤᱧ ᱜᱤᱧ ᱵᱟᱲᱟᱭ ᱠᱟᱱ ᱛᱟᱦᱮᱸᱜᱼᱟ, ᱟᱨ ᱤᱧ ᱜᱤᱧ ᱟᱹᱜᱩ ᱞᱮᱫᱼᱟ ᱱᱚᱣᱟ ᱡᱟᱦᱮᱨ ᱜᱟᱲ ᱱᱚᱰᱮ ᱜᱮ ᱤᱧᱟᱹᱜ ᱚᱲᱟᱜ ᱨᱮ᱾ ᱢᱮᱱᱠᱷᱟᱱ ᱵᱤᱦᱟᱨ ᱨᱮ ᱛᱮᱦᱮᱧ ᱟᱭᱢᱟ ᱰᱷᱮᱨ ᱥᱟᱨᱱᱟ ᱫᱷᱚᱨᱚᱢ ᱡᱟᱦᱮᱨ ᱜᱟᱲ ᱢᱮᱱᱟᱜᱼᱟ᱾ ᱠᱩᱥᱤ ᱨᱮᱭᱟᱜ ᱠᱟᱛᱷᱟ ᱠᱟᱱᱟ ᱠᱤ ᱵᱚᱞᱮ ᱟᱵᱚᱨᱮᱱ ᱥᱟᱱᱛᱟᱲ ᱥᱚᱢᱟᱡᱽ ᱱᱚᱣᱟ ᱠᱟᱛᱷᱟ ᱠᱚ ᱵᱩᱡᱷᱟᱹᱣ, ᱟᱵᱚᱣᱟᱜ ᱫᱷᱚᱨᱚᱢ, ᱟᱵᱚᱣᱟᱜ ᱟᱹᱨᱤᱪᱟᱹᱞᱤ, ᱨᱤᱛᱤ ᱨᱮᱣᱟᱡᱽ ᱥᱟᱱᱟᱢ ᱢᱮᱱᱟᱜᱼᱟ, ᱚᱱᱟ ᱠᱚ ᱯᱟᱸᱡᱟᱭ᱾ ᱵᱟᱝ, ᱤᱧᱟᱹᱜ ᱢᱮᱱ ᱨᱮᱱᱟᱜ ᱢᱚᱛᱞᱚᱵ ᱱᱤᱭᱟᱹ ᱠᱟᱱᱟ ᱡᱮ ᱵᱚᱞᱮ ᱚᱠᱟ ᱠᱚᱨᱮᱱ ᱦᱚᱲ ᱠᱚ ᱦᱮᱡ ᱟᱠᱟᱱᱟ, ᱚᱠᱟ ᱚᱠᱟ ᱡᱟᱭᱜᱟ ᱠᱷᱚᱱ? ᱱᱚᱰᱮ ᱥᱩᱯᱚᱞ, ᱢᱟᱫᱷᱮᱯᱩᱨᱟ, ᱠᱤᱥᱟᱱᱜᱚᱸᱡᱽ, ᱡᱷᱟᱲᱠᱷᱚᱸᱰ ᱟᱨ ᱟᱰᱮᱯᱟᱥᱮ ᱡᱮᱞᱟ ᱠᱚᱨᱮᱱ᱾ ᱟᱹᱰᱤ ᱱᱟᱯᱟᱭ ᱠᱟᱛᱷᱟ᱾ ᱟᱯᱮ ᱟᱸᱡᱚᱢ ᱠᱮᱫᱟ ᱯᱮ ᱱᱤᱭᱟᱹ ᱵᱤᱫᱩ ᱪᱟᱸᱫᱟᱱ ᱵᱚᱸᱜᱟ ᱵᱩᱨᱩ ᱫᱚ ᱦᱩᱭ ᱥᱟᱹᱛᱚᱜ ᱠᱟᱱᱟ, ᱦᱩᱭ ᱥᱟᱹᱛ ᱱᱟᱦᱟᱜ᱾ ᱟᱫᱚ ᱚᱱᱟ ᱜᱮ ᱠᱩᱞᱤ ᱠᱩᱠᱞᱤᱧ ᱫᱚᱦᱚ ᱞᱮᱫᱟ᱾ ᱟᱨ ᱟᱯᱮ ᱪᱮᱫ ᱯᱮ ᱢᱚᱱᱮᱭᱟᱜ ᱠᱟᱱᱟ ᱱᱤᱭᱟᱹ ᱵᱤᱫᱩ ᱪᱟᱸᱫᱟᱱ ᱵᱚᱸᱜᱟ ᱵᱩᱨᱩ ᱟᱵᱚ ᱥᱚᱢᱟᱡᱽ ᱛᱟᱞᱟ ᱨᱮ ᱠᱟᱱᱟ ᱥᱮ ᱵᱟᱝ ᱠᱟᱱᱟ, ᱚᱱᱟ ᱠᱚᱢᱮᱱᱴ ᱢᱟᱫᱽᱫᱷᱚᱢ ᱛᱮ ᱞᱟᱹᱭ ᱯᱮ, ᱥᱮ ᱟᱨ ᱱᱤᱭᱟᱹ ᱚᱠᱟ ᱠᱚᱨᱮ ᱱᱤᱭᱟᱹ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱠᱟᱱᱟ, ᱚᱱᱟ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾